ᱡᱚᱦᱟᱨ ᱜᱮ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱷᱟᱢᱵᱱᱮᱞ ᱧᱮᱞ ᱠᱟᱛᱮ ᱯᱮ ᱵᱟᱲᱟᱭ ᱫᱟᱲᱮ ᱟᱠᱟᱫ ᱜᱮᱭᱟ ᱡᱮ ᱛᱮᱦᱮᱧ ᱪᱮᱫ ᱤᱫᱤ ᱠᱟᱛᱮ ᱱᱟᱦᱟᱜ ᱵᱚᱱ ᱜᱟᱞᱢᱟᱨᱟᱣᱟ᱾ ᱟᱹᱛᱩ ᱫᱤᱥᱚᱢ ᱵᱟᱧᱪᱟᱣ ᱠᱷᱟᱹᱛᱤᱨ ᱨᱟᱝᱴᱟ ᱠᱳᱢᱯᱟᱱᱤ ᱠᱚ ᱞᱟᱜᱟ ᱠᱮᱫᱮᱭᱟ ᱥᱟᱱᱛᱟᱲ ᱠᱚ᱾ ᱥᱟᱹᱨᱤᱜᱮ ᱛᱮᱦᱮᱧ ᱟᱵᱚ ᱟᱹᱫᱤᱵᱟᱹᱥᱤ ᱟᱹᱰᱤ ᱜᱮᱵᱚᱱ ᱠᱚᱪᱞᱚᱱᱚᱜ ᱠᱟᱱᱟ, ᱟᱹᱰᱤ ᱜᱮᱵᱚᱱ ᱦᱟᱨᱠᱮᱛᱚᱜ ᱠᱟᱱᱟ, ᱟᱹᱰᱤ ᱜᱮᱵᱚᱱ ᱥᱟᱥᱮᱛᱚᱜ ᱠᱟᱱᱟ᱾ ᱡᱟᱫᱟᱛᱟᱨ ᱧᱮᱞᱚᱜ ᱠᱟᱱᱟ ᱱᱤᱛᱚᱜ ᱳᱰᱤᱥᱟ ᱦᱩᱭᱮᱱ, ᱡᱷᱟᱲᱠᱷᱚᱸᱰ ᱦᱩᱭᱮᱱ, ᱵᱟᱝᱜᱟᱞ ᱦᱩᱭᱮᱱ, ᱟᱵᱚ ᱟᱹᱫᱤᱵᱟᱹᱥᱤᱭᱟᱜ ᱵᱟᱹᱫᱽ ᱵᱟᱹᱭᱦᱟᱹᱲ ᱥᱮ ᱡᱚᱢᱤ ᱡᱟᱭᱜᱟ ᱪᱮᱛᱟᱱ ᱨᱮᱜᱮ ᱪᱮᱫᱟᱜ ᱵᱟᱹᱲᱛᱤ ᱱᱚᱡᱚᱨ ᱛᱟᱦᱮᱱ ᱠᱟᱱᱟ ᱥᱚᱨᱠᱟᱨᱟᱜ? ᱟᱨ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱫᱚ ᱦᱩᱭᱩᱜ ᱠᱟᱱᱟ ᱨᱟᱭᱨᱚᱝᱯᱩᱨ ᱵᱞᱚᱠ ᱨᱮᱱᱟᱜ ᱯᱩᱨᱱᱟᱯᱟᱱᱤ ᱯᱚᱧᱪᱟᱭᱮᱛ ᱨᱮᱱᱟᱜ ᱰᱟᱸᱰᱵᱳᱥ, ᱤᱪᱟᱹᱜ ᱜᱷᱩᱴᱩ, ᱠᱟᱱᱴᱟᱵᱚᱱᱤ, ᱱᱚᱣᱟ ᱮᱨᱤᱭᱟ ᱨᱮ᱾ ᱟᱫᱚ ᱚᱸᱰᱮ ᱢᱟᱭᱤᱱᱥ ᱠᱳᱢᱯᱟᱱᱤ ᱢᱤᱫᱴᱟᱝ ᱥᱚᱨᱠᱟᱨ ᱱᱟᱦᱟᱜ ᱯᱟᱨᱢᱤᱥᱚᱱᱮ ᱮᱢᱟᱭ ᱞᱟᱹᱜᱤᱫ, ᱵᱮᱱᱟᱣ ᱞᱟᱹᱜᱤᱫ᱾ ᱛᱚ ᱢᱮᱱ ᱡᱤᱱᱤᱥ ᱦᱩᱭᱩᱜ ᱠᱟᱱᱟ, ᱚᱸᱰᱮ ᱨᱟᱝᱴᱟ ᱠᱳᱢᱯᱟᱱᱤ ᱧᱩᱛᱩᱢᱟᱱ ᱢᱤᱫ ᱠᱳᱢᱯᱟᱱᱤ ᱢᱟᱭᱤᱱᱥ ᱯᱷᱮᱠᱴᱨᱤ ᱱᱟᱦᱟᱜ ᱵᱮᱱᱟᱣ ᱥᱟᱱᱟᱭᱮ ᱠᱟᱱᱟ, ᱥᱮ ᱢᱟᱭᱤᱱᱥ ᱠᱳᱢᱯᱟᱱᱤ ᱛᱮᱭᱟᱨ ᱥᱟᱱᱟᱭᱮ ᱠᱟᱱᱟ᱾ ᱟᱫᱚ ᱢᱟᱭᱤᱱᱥ ᱠᱳᱢᱯᱟᱱᱤ ᱡᱟᱦᱟᱸ ᱠᱚᱨᱮ ᱦᱩᱭ ᱵᱟᱹᱲᱤᱡ ᱟᱠᱟᱱᱟ ᱥᱮ ᱦᱩᱭᱩᱜ ᱠᱟᱱᱟ, ᱚᱱᱟ ᱮᱨᱤᱭᱟ ᱥᱮ ᱚᱱᱟ ᱪᱷᱮᱛᱨᱚ ᱨᱤᱱ ᱦᱚᱲ ᱠᱚ ᱟᱹᱰᱤ ᱦᱟᱨᱠᱮᱛ ᱥᱮ ᱥᱟᱥᱮᱛ ᱨᱮᱠᱚ ᱛᱟᱦᱮᱱ ᱠᱟᱱᱟ᱾ ᱡᱮᱨᱚᱠᱚᱢ ᱠᱷᱟᱥ ᱠᱟᱭᱛᱮ ᱱᱩᱠᱩ ᱟᱵᱚ ᱡᱟᱦᱟᱸ ᱰᱟᱝᱨᱤ ᱢᱮᱨᱚᱢ ᱠᱚᱵᱚᱱ ᱫᱚᱦᱚᱭᱮᱫ ᱠᱚᱣᱟ, ᱩᱱᱠᱩ ᱴᱷᱤᱠ ᱥᱟᱺᱦᱤᱡ ᱡᱮᱢᱚᱱ ᱵᱟᱠᱚ ᱛᱚᱣᱟ ᱫᱟᱲᱮᱭᱟᱜᱼᱟ, ᱟᱨ ᱟᱠᱚ ᱦᱚᱲᱢᱚ ᱨᱮᱱᱟᱜ ᱦᱚᱸ ᱟᱹᱰᱤᱜᱟᱱ ᱯᱨᱚᱵᱞᱮᱢ ᱦᱤᱡᱩᱜ ᱛᱟᱠᱚᱣᱟ᱾ ᱴᱷᱤᱠ ᱚᱱᱠᱟᱜᱮ ᱟᱵᱚ ᱢᱟᱹᱱᱢᱤ ᱠᱚᱦᱚᱸ ᱚᱱᱟ ᱨᱮᱱᱟᱜ ᱟᱥᱟᱨ ᱫᱚ ᱧᱩᱨ ᱟᱵᱚᱱ ᱠᱟᱱ ᱜᱮᱭᱟ᱾ ᱡᱮᱨᱚᱠᱚᱢ ᱡᱟᱦᱟᱸ ᱨᱮ ᱢᱟᱭᱤᱱᱥ ᱠᱳᱢᱯᱟᱱᱤ ᱛᱟᱦᱮᱱ ᱠᱟᱱᱟ, ᱚᱱᱟ ᱥᱩᱨ ᱥᱩᱯᱩᱨ ᱮᱨᱤᱭᱟ ᱨᱤᱱ ᱡᱟᱦᱟᱸᱭ ᱟᱵᱚᱱ ᱛᱤᱨᱞᱟᱹ ᱦᱚᱯᱚᱱ ᱠᱚ, ᱥᱩᱥᱟᱥᱛᱷ ᱡᱟᱦᱟᱸ ᱵᱚᱱ ᱢᱮᱛᱟᱜ ᱠᱟᱱᱟ, ᱥᱩᱥᱟᱥᱛᱷ ᱜᱤᱫᱽᱨᱟᱹ ᱵᱟᱠᱚ ᱡᱟᱱᱟᱢ ᱫᱟᱲᱮᱭᱟᱠᱚᱣᱟ, ᱡᱟᱦᱟᱸ ᱠᱷᱟᱹᱛᱤᱨ ᱩᱱᱠᱩ ᱞᱚᱲᱟ ᱞᱩᱝᱲᱟ ᱠᱟᱬᱟ ᱠᱷᱚᱲᱫᱟ ᱱᱚᱝᱠᱟᱱ ᱴᱟᱭᱤᱯ ᱜᱤᱫᱽᱨᱟᱹ ᱯᱤᱫᱽᱨᱟᱹ ᱠᱚ ᱡᱟᱱᱟᱢ ᱠᱚᱜᱮᱭᱟ᱾ ᱵᱟᱝᱠᱷᱟᱱ ᱠᱤᱪᱷᱩᱜᱟᱱ ᱛᱤᱨᱞᱟᱹ ᱫᱚ ᱢᱟᱱᱮ ᱯᱨᱮᱜᱱᱮᱱᱴ ᱜᱮ ᱵᱟᱠᱚ ᱯᱨᱮᱜᱱᱮᱱᱴᱚᱜᱼᱟ, ᱱᱚᱝᱠᱟ ᱢᱤᱫᱴᱟᱝ ᱧᱮᱞᱚᱜᱚᱜ ᱠᱟᱱᱟ, ᱥᱮ ᱯᱨᱮᱜᱱᱮᱱᱴ ᱠᱟᱛᱮ ᱦᱚᱸᱠᱚ ᱱᱚᱥᱴᱚᱜ ᱜᱮᱛᱟ ᱠᱚᱣᱟ᱾ ᱟᱨ ᱚᱸᱰᱮᱱ ᱠᱚ ᱦᱚᱲ ᱪᱮᱫ ᱠᱚ ᱢᱮᱱᱮᱜᱼᱟ, ᱢᱟ ᱠᱟᱹᱴᱤᱡ ᱵᱚᱱ ᱟᱸᱡᱚᱢᱟ᱾ ᱚᱱᱟ ᱵᱟᱨᱮᱛᱮ we should be aware of environment. Without environment, we cannot live peacefully. That is ᱟᱹᱰᱤ ᱤᱢᱯᱚᱨᱴᱮᱱᱴ ᱠᱟᱱᱟ᱾ ᱚᱱᱟ ᱵᱟᱲᱟᱭ ᱞᱟᱹᱜᱤᱫ ᱪᱮᱥᱴᱟᱭ ᱯᱮ᱾ ᱟᱯᱮ ᱴᱟᱠᱟ ᱯᱩᱭᱥᱟᱹ ᱛᱮᱠᱚ ᱟᱞᱟᱝ ᱯᱮ, money is not important. ᱟᱯᱮ ᱟᱹᱰᱤ ᱵᱟᱲᱟᱭ ᱞᱟᱹᱜᱤᱫ ᱪᱮᱥᱴᱟᱭ ᱯᱮ᱾ ᱚᱞᱚᱜ ᱯᱟᱲᱦᱟᱣ ᱦᱚᱲ ᱠᱟᱱᱟ ᱯᱮ, ᱵᱮᱥ ᱞᱮᱠᱟ ᱵᱟᱲᱟᱭ ᱯᱮ᱾ ᱱᱚᱣᱟ ᱟᱹᱰᱤ ᱤᱢᱯᱚᱨᱴᱮᱱᱴ᱾ Without nature, there is no future. Factory is not important. ᱱᱚᱣᱟ ᱠᱟᱱᱴᱨᱤ ᱨᱮᱫᱚ ᱯᱷᱮᱠᱴᱨᱤ ᱫᱚ ᱵᱟᱭ ᱞᱟᱹᱠᱛᱤᱜ ᱠᱟᱱᱟ ᱱᱤᱛᱚᱜ ᱫᱚ᱾ ᱟᱨ ᱵᱟᱝᱠᱷᱟᱱ ᱚᱠᱚᱭ ᱡᱟᱦᱟᱸᱭ ᱤᱱᱰᱟᱥᱴᱨᱤᱭᱟᱞᱤᱥᱴ ᱦᱚᱸ ᱩᱱᱤ ᱜᱮᱵᱚ ᱠᱩᱞᱤᱭᱮᱭᱟ, ᱥᱟᱹᱨᱤ ᱛᱮᱜᱮ ᱚᱱᱟ ᱯᱷᱮᱠᱴᱨᱤ ᱞᱟᱹᱠᱛᱤᱜ ᱠᱟᱱᱟ ᱪᱮ ᱤᱱᱵᱷᱟᱨᱢᱮᱱᱴ ᱵᱟᱧᱪᱟᱣ ᱞᱟᱹᱠᱛᱤᱜ ᱠᱟᱱᱟ? ᱟᱨᱮ ᱦᱚᱭ ᱜᱮ ᱠᱷᱟᱨᱟᱯ ᱞᱮᱱᱠᱷᱟᱱ ᱟᱞᱮ ᱪᱮᱫ ᱞᱮ ᱥᱟᱦᱮᱫᱟ? ᱟᱨ ᱡᱟᱦᱟᱸᱭ ᱱᱚᱣᱟ ᱯᱷᱮᱠᱴᱨᱤ ᱵᱟᱹᱭᱥᱟᱹᱣ ᱥᱟᱱᱟᱭᱮ ᱠᱟᱱᱟ, ᱫᱟᱲᱮ ᱛᱟᱭ ᱢᱮᱱᱟᱜᱼᱟ, ᱚᱱᱟ ᱡᱟᱦᱟᱸ ᱫᱷᱩᱸᱜᱤ ᱚᱰᱚᱠᱚᱜᱼᱟ, ᱥᱩᱱᱩᱢᱮ ᱥᱚᱨᱯᱚᱫᱟ, ᱱᱚᱣᱟ ᱫᱚ ᱫᱤᱥᱚᱢ ᱦᱚᱲ ᱵᱚ ᱥᱚᱨᱯᱚᱫᱟ, ᱠᱟᱹᱲᱩᱜᱼᱟ ᱟᱨ ᱟᱵᱚᱣᱟᱜ ᱦᱚᱲᱢᱚᱭ ᱫᱩᱨᱵᱚᱞᱟ ᱟᱨ ᱟᱵᱚᱣᱟᱜ ᱢᱮᱱᱴᱟᱞᱤ ᱟᱨ ᱯᱷᱤᱡᱤᱠᱟᱞᱤ ᱣᱤᱠ ᱵᱚᱱᱟᱭ᱾ ᱱᱚᱣᱟ ᱵᱟᱲᱟᱭ ᱟᱹᱰᱤ ᱡᱚᱨᱩᱨᱤᱭᱟ᱾ ᱱᱚᱣᱟ ᱟᱯᱮ ᱯᱟᱥᱱᱟᱣ ᱟᱯᱮ, ᱟᱹᱞᱤᱧᱟᱜ ᱟᱸᱥ ᱟᱨᱫᱟᱥ ᱟᱯᱮ ᱴᱷᱮᱱ ᱱᱤᱦᱟᱹᱛᱤ᱾ ᱟᱨ ᱟᱹᱞᱤᱧ not only for ᱤᱧ ᱞᱟᱹᱜᱤᱫ ᱫᱚ ᱵᱟᱝ ᱠᱟᱱᱟ, ᱱᱚᱣᱟ ᱫᱚ ᱡᱚᱛᱚ ᱦᱤᱭᱩᱢᱮᱱ ᱵᱤᱝ ᱞᱟᱹᱜᱤᱫ ᱠᱟᱱᱟ᱾ ᱚᱞᱚᱜ ᱯᱟᱲᱦᱟᱣ ᱮᱱᱟ ᱵᱚ ᱪᱮᱫ ᱠᱷᱟᱹᱛᱤᱨ? ᱱᱚᱣᱟ ᱠᱷᱟᱹᱛᱤᱨ ᱜᱮ, ᱪᱤᱴᱤᱝ ᱠᱷᱟᱹᱛᱤᱨ ᱜᱮ᱾ ᱚᱞᱚᱜ ᱯᱟᱲᱦᱟᱣ ᱟᱵᱚ ᱵᱷᱟᱹᱵᱤᱭᱮᱜᱼᱟ, ᱚᱞᱚᱜ ᱯᱟᱲᱦᱟᱣ ᱵᱮᱥ ᱜᱤᱫᱽᱨᱟᱹ ᱠᱚ ᱚᱰᱚᱠᱮᱫ ᱠᱚᱣᱟ, ᱵᱮᱥ ᱜᱤᱫᱽᱨᱟᱹ ᱫᱚ ᱵᱟᱝ, ᱠᱩᱢᱵᱽᱲᱩ ᱠᱚ ᱵᱮᱱᱟᱣᱮᱫ ᱠᱚᱣᱟ ᱟᱨ ᱪᱤᱴᱤᱝ ᱜᱤᱫᱽᱨᱟᱹ ᱠᱚ ᱚᱰᱚᱠᱮᱫ ᱠᱚᱣᱟ᱾ ᱱᱚᱰᱮ ᱵᱤᱱ ᱧᱮᱞᱮᱜᱼᱟ ᱪᱮ ᱛᱮᱦᱮᱧ ᱱᱤᱛᱚᱜ ᱪᱮᱫ ᱞᱮᱠᱟ misuse of police, misuse of authority, misuse of ᱤᱭᱟᱹᱜ ᱠᱟᱱᱟ᱾ ᱴᱷᱤᱠᱟᱹᱭᱮᱫ ᱛᱮᱵᱤᱱ? ᱱᱚᱣᱟ ᱫᱚ ᱮᱲᱮ ᱠᱟᱛᱷᱟ ᱫᱚ ᱵᱟᱝ, ᱨᱤᱭᱮᱞᱤᱴᱤ ᱠᱟᱛᱷᱟ ᱠᱟᱱᱟ᱾ ᱱᱩᱠᱩ ᱯᱨᱚᱴᱮᱠᱴ, ᱪᱮᱫ ᱠᱚ ᱯᱨᱚᱴᱮᱠᱴ ᱮᱜᱼᱟ ᱱᱤᱛᱚᱜ? ᱯᱷᱚᱞᱥ ᱡᱤᱱᱤᱥ, ᱮᱲᱮ ᱡᱤᱱᱤᱥ ᱠᱚ ᱯᱨᱚᱴᱮᱠᱴ ᱮᱜᱼᱟ᱾ ᱱᱚᱣᱟ ᱫᱚ ᱮᱲᱮ ᱠᱟᱛᱷᱟ ᱫᱚ ᱵᱟᱝ ᱠᱟᱱᱟ᱾ ᱟᱹᱰᱤ ᱜᱟᱹᱦᱤᱨ ᱛᱮ ᱩᱭᱦᱟᱹᱨ ᱢᱟ, ᱚᱞᱚᱜ ᱯᱟᱲᱦᱟᱣ ᱦᱚᱲ ᱠᱟᱱᱟ ᱯᱮ, ᱯᱩᱭᱥᱟᱹ ᱛᱮᱵᱚ ᱟᱞᱟᱝ ᱠᱟᱱᱟ, ᱯᱩᱭᱥᱟᱹ ᱫᱚ ᱵᱟᱯᱮ ᱩᱛᱩᱭᱟ, ᱵᱟᱯᱮ ᱞᱟᱯᱮᱫᱟ᱾ ᱦᱩᱲᱩ ᱪᱟᱣᱞᱮ ᱫᱚ ᱚᱠᱟ ᱠᱷᱚᱱ ᱚᱰᱚᱠᱚᱜ ᱠᱟᱱᱟ? ᱡᱟᱦᱟᱸ ᱛᱮ ᱞᱟᱡ ᱵᱤᱜ ᱠᱟᱱᱟ, ᱠᱮᱵᱚᱞ ᱱᱚᱣᱟ ᱫᱷᱟᱹᱨᱛᱤ ᱠᱷᱚᱱ ᱚᱰᱚᱠᱚᱜ ᱠᱟᱱᱟ᱾ ᱟᱨ ᱱᱚᱣᱟ ᱫᱷᱟᱹᱨᱛᱤ ᱜᱮ ᱡᱩᱫᱤ ᱵᱟᱵᱚ ᱵᱟᱧᱪᱟᱣ ᱫᱟᱲᱮᱭᱟᱜᱼᱟ᱾ ᱛᱚ ᱱᱚᱣᱟ ᱡᱟᱦᱟᱸ ᱪᱷᱮᱛᱨᱚ ᱨᱮᱱᱟᱜ ᱱᱚᱣᱟ ᱡᱟᱦᱟᱸ ᱜᱷᱚᱴᱚᱱᱟ ᱠᱟᱱᱟ, ᱱᱚᱣᱟ ᱟᱠᱚ ᱚᱱᱟ ᱮᱨᱤᱭᱟ ᱥᱮ ᱪᱷᱮᱛᱨᱚ ᱨᱮᱱ ᱡᱟᱦᱟᱸ ᱛᱤᱱᱟᱹᱝ ᱢᱮᱱᱟᱜ ᱠᱚᱣᱟ, ᱡᱟᱦᱟᱸ ᱡᱟᱭᱜᱟ ᱨᱮ ᱵᱮᱱᱟᱣ ᱥᱟᱱᱟᱭᱮ ᱠᱟᱱᱟ ᱦᱟᱸᱜ ᱨᱟᱝᱴᱟ ᱠᱳᱢᱯᱟᱱᱤ, ᱚᱱᱟ ᱡᱟᱭᱜᱟ ᱨᱮ ᱩᱱᱠᱩ ᱟᱠᱚ ᱚᱱᱟ ᱪᱷᱮᱛᱨᱚ ᱨᱮᱱ ᱦᱚᱲᱟᱜ ᱥᱟᱞᱟᱜ ᱵᱩᱴᱟᱹ ᱥᱟᱺᱦᱤᱡ ᱜᱟᱞᱢᱟᱨᱟᱣ ᱵᱟᱝ ᱠᱟᱛᱮ, ᱵᱟᱭ ᱵᱟᱭ ᱛᱮ ᱥᱮ ᱪᱩᱯᱮ ᱪᱩᱯᱮ ᱛᱮ ᱚᱱᱟ ᱵᱞᱚᱠ ᱨᱮᱱ ᱦᱚᱲ ᱠᱚ ᱥᱮ ᱫᱟᱞᱟᱞ ᱠᱚ ᱦᱚᱦᱚ ᱠᱟᱛᱮ ᱥᱤᱜᱽᱱᱮᱪᱟᱨ ᱦᱚᱪᱚᱭᱮᱫ ᱠᱚ ᱛᱟᱦᱮᱱᱟᱭ᱾ ᱟᱨ ᱱᱚᱣᱟ ᱡᱟᱦᱟᱸ ᱤᱪᱟᱹᱜ ᱜᱷᱩᱴᱩ ᱰᱟᱸᱰᱵᱩᱥ, ᱚᱱᱟ ᱟᱹᱛᱩ ᱠᱚᱨᱮᱱ ᱫᱚ ᱥᱤᱜᱽᱱᱮᱪᱟᱨ ᱫᱚ ᱮᱱᱛᱮᱱ ᱨᱮᱡᱩᱞᱮᱥᱚᱱ ᱠᱟᱛᱮ ᱦᱚᱸ ᱵᱟᱭ ᱥᱤᱜᱽᱱᱮᱪᱟᱨ ᱦᱚᱪᱚᱭᱮᱫ ᱠᱚ ᱛᱟᱦᱮᱱ᱾ ᱟᱫᱚ ᱢᱮᱱ ᱡᱤᱱᱤᱥ ᱦᱩᱭᱩᱜ ᱠᱟᱱᱟ, ᱟᱵᱚᱣᱟᱜ ᱟᱹᱛᱩ ᱫᱤᱥᱚᱢ, ᱟᱵᱚᱣᱟᱜ ᱡᱚᱢᱤ ᱡᱟᱭᱜᱟ ᱪᱮᱫ ᱞᱮᱠᱟᱨᱮ ᱨᱤᱞᱟᱹᱢᱟᱞᱟ ᱵᱚᱱ ᱫᱚᱦᱚᱭᱟ, ᱚᱱᱟ ᱟᱵᱚ ᱛᱮᱜᱮ ᱵᱟᱧᱪᱟᱣ ᱦᱩᱭ ᱟᱵᱚᱱᱟ᱾ ᱥᱚᱨᱠᱟᱨᱟᱜ ᱞᱳᱵᱷ ᱥᱮ ᱞᱟᱞᱚᱪ ᱥᱮ ᱡᱟᱦᱟᱸᱭ ᱱᱩᱠᱩ ᱨᱟᱡᱽᱱᱳᱭᱛᱤᱠ ᱫᱚᱞ ᱨᱮᱱ ᱡᱟᱦᱟᱸᱭ ᱱᱩᱠᱩ ᱱᱮᱛᱟ ᱠᱚ ᱥᱮ ᱫᱟᱞᱟᱞ ᱠᱚᱠᱚ ᱛᱟᱦᱮᱱ ᱠᱟᱱᱟ, ᱩᱱᱠᱩᱣᱟᱜ ᱯᱟᱞᱞᱟ ᱨᱮ ᱟᱞᱚᱵᱚᱱ ᱧᱩᱨᱩᱜ ᱢᱟ᱾ ᱵᱟᱠᱷᱟᱱ ᱟᱠᱚ ᱢᱟ ᱟᱠᱚᱣᱟᱜ ᱯᱚᱠᱮᱴ ᱢᱟ ᱠᱚ ᱞᱚᱞᱚᱭ ᱜᱮ ᱛᱟᱠᱚᱣᱟ ᱯᱩᱭᱥᱟᱹ ᱛᱮ, ᱮᱱᱠᱷᱟᱱ ᱡᱟᱭᱜᱟ ᱫᱚ ᱟᱢᱟᱜ ᱪᱟᱞᱟᱜᱼᱟ ᱟᱨ ᱚᱱᱟ ᱨᱮᱱᱟᱜ ᱥᱟᱥᱛᱤ ᱫᱚ ᱮᱱᱛᱮᱱ ᱱᱤᱡᱮᱨᱤᱱ ᱯᱤᱲᱦᱤ ᱥᱮ ᱱᱤᱡᱮᱨᱤᱱ ᱜᱤᱫᱽᱨᱟᱹ ᱯᱤᱫᱽᱨᱟᱹ ᱥᱟᱶᱛᱮ ᱟᱢ ᱦᱚᱸ ᱚᱱᱟ ᱵᱷᱩᱜᱟᱹᱣ ᱛᱮ ᱦᱩᱭ ᱟᱢᱟ᱾ ᱟᱨ ᱥᱚᱨᱠᱟᱨ ᱱᱚᱣᱟ ᱠᱚ ᱡᱟᱭᱜᱟ ᱡᱚᱠᱷᱚᱱᱮ ᱦᱟᱛᱟᱣᱟ, ᱛᱚᱠᱷᱚᱱ ᱫᱚ ᱢᱟᱨᱟᱝ ᱢᱟᱨᱟᱝ ᱠᱟᱛᱷᱟᱭ ᱞᱟᱹᱭᱟ ᱡᱮ, "ᱦᱚᱸ, ᱟᱯᱮ ᱪᱟᱹᱠᱨᱤᱧ ᱮᱢᱟ ᱯᱮᱭᱟ ᱥᱮ ᱱᱚᱠᱨᱤᱧ ᱮᱢᱟ ᱯᱮᱭᱟ", ᱟᱨ ᱛᱟᱭᱚᱢ ᱵᱤᱫᱟᱹᱞ ᱛᱮᱫᱚ ᱵᱟᱭ ᱮᱢᱟ ᱠᱚᱣᱟ᱾ ᱞᱳᱠᱟᱞ ᱦᱚᱲ ᱜᱮ ᱚᱱᱟ ᱡᱟᱭᱜᱟ ᱨᱮ ᱠᱟᱹᱢᱤ ᱜᱮ ᱵᱟᱭ ᱫᱚᱦᱚ ᱠᱚᱣᱟ᱾ ᱪᱮᱫᱟᱜ ᱥᱮ ᱚᱱᱟ ᱡᱟᱭᱜᱟ ᱨᱮᱫᱚ ᱤᱱᱟᱹ ᱯᱚᱨᱮ ᱫᱚ ᱤᱞᱤᱜᱟᱞ ᱡᱚᱛᱚ ᱠᱤᱪᱷᱩ ᱠᱟᱹᱢᱤ ᱦᱩᱭᱩᱜ ᱜᱮᱭᱟ, ᱡᱚᱛᱚ ᱠᱚᱵᱚᱱ ᱵᱟᱰᱟᱭ ᱜᱮᱭᱟ᱾ ᱚᱱᱟᱛᱮ ᱞᱳᱠᱟᱞ ᱦᱚᱲ ᱠᱟᱹᱢᱤ ᱨᱮ ᱵᱟᱭ ᱦᱟᱛᱟᱣ ᱠᱚᱣᱟ᱾ ᱤᱱᱟᱹᱠᱷᱟᱱ ᱵᱟᱦᱨᱮ ᱦᱚᱲᱟᱜ ᱫᱚ ᱩᱱᱤᱭᱟᱜ ᱫᱚ ᱪᱮᱫ ᱪᱟᱞᱟᱜ ᱠᱟᱱᱟ? ᱠᱟᱹᱢᱤ ᱥᱮ ᱢᱚᱛᱞᱚᱵ ᱛᱟᱭ, ᱯᱩᱭᱥᱟᱹ ᱥᱮ ᱢᱚᱛᱞᱚᱵ ᱛᱟᱭ᱾ ᱟᱨ ᱱᱤᱡᱮᱨᱟᱜ ᱡᱟᱦᱟᱸ ᱡᱟᱭᱜᱟ ᱥᱮ ᱚᱛ ᱦᱟᱥᱟ, ᱚᱛ ᱫᱷᱩᱲᱤ ᱠᱟᱱ ᱛᱟᱵᱚᱱᱟ, ᱚᱱᱟ ᱡᱩᱫᱤ ᱟᱵᱚᱱᱟᱜ ᱨᱤᱞᱟᱹᱢᱟᱞᱟ ᱛᱟᱦᱮᱱᱟ, ᱮᱱᱠᱷᱟᱱ ᱟᱵᱚᱣᱟᱜ ᱡᱩᱫᱤ ᱦᱚᱲᱢᱚ ᱜᱮ ᱡᱩᱫᱤ ᱵᱮᱥ ᱛᱟᱦᱮᱱᱟ, ᱡᱚᱛᱚ ᱠᱷᱚᱱ ᱠᱚ ᱞᱟᱹᱭᱟᱠᱚ ᱡᱮ ᱥᱟᱥᱛᱷᱚ ᱜᱮ ᱢᱟᱨᱟᱝ ᱥᱚᱢᱯᱚᱫ ᱠᱟᱱᱟ, ᱦᱚᱲᱢᱚ ᱜᱮ ᱛᱟᱢ ᱢᱟᱨᱟᱝ ᱥᱚᱢᱯᱚᱫ᱾ ᱟᱨ ᱟᱢᱟᱜ ᱡᱩᱫᱤ ᱦᱚᱲᱢᱚ ᱜᱮ ᱴᱷᱤᱠ ᱵᱟᱝ ᱛᱟᱦᱮᱱᱟ, ᱫᱤᱱ ᱦᱤᱞᱳᱜ ᱰᱟᱠᱛᱟᱨ ᱚᱲᱟᱜ ᱜᱮᱢ ᱫᱟᱹᱲᱟ, ᱟᱨ ᱰᱟᱠᱛᱟᱨ ᱡᱩᱫᱤ ᱟᱢᱟᱜ ᱯᱩᱭᱥᱟᱹ ᱜᱮ ᱡᱚᱢ ᱪᱟᱵᱟᱭᱟ, ᱮᱱᱠᱷᱟᱱ ᱫᱚ ᱚᱱᱟ ᱦᱚᱲᱢᱚ ᱨᱮᱱᱟᱜ ᱠᱳᱱᱳ ᱵᱷᱮᱞᱩ ᱵᱟᱭ ᱛᱟᱦᱮᱱᱟ᱾ ᱟᱢ ᱦᱚᱲᱢᱚ ᱡᱩᱫᱤ ᱵᱮᱥ ᱵᱟᱝ ᱛᱟᱦᱮᱱ ᱛᱟᱢᱟ, ᱟᱢᱟᱜ ᱢᱮᱱᱴᱟᱞ, ᱢᱟᱱᱥᱤᱠ ᱫᱤᱠ ᱛᱮᱦᱚᱸ ᱟᱢ ᱴᱷᱤᱠ ᱵᱟᱢ ᱛᱟᱦᱮᱱᱟ, ᱡᱟᱨ ᱯᱷᱚᱞᱮ ᱥᱟᱨᱟ ᱡᱤᱵᱚᱱ ᱚᱥᱟᱱᱛᱤ ᱪᱷᱟᱲᱟ ᱪᱮᱫ ᱜᱮ ᱵᱟᱝᱟ᱾ ᱟᱫᱚ ᱢᱮᱱ ᱡᱤᱱᱤᱥ ᱦᱩᱭᱩᱜ ᱠᱟᱱᱟ, ᱥᱟᱹᱨᱤᱜᱮ ᱡᱩᱫᱤ ᱠᱳᱢᱯᱟᱱᱤ ᱵᱮᱱᱟᱣ ᱥᱟᱱᱟᱭᱮ ᱠᱟᱱᱟ, ᱥᱚᱨᱠᱟᱨ ᱠᱳᱢᱯᱟᱱᱤ ᱵᱮᱱᱟᱣ ᱢᱟᱭ, ᱚᱥᱩᱵᱤᱫᱷᱟ ᱵᱟᱹᱱᱩᱜᱼᱟ, ᱠᱤᱱᱛᱩ ᱡᱟᱦᱟᱸ ᱡᱟᱭᱜᱟ ᱨᱮ ᱥᱟᱱᱛᱟᱲ ᱢᱮᱱᱟᱜ ᱠᱚᱣᱟ, ᱟᱹᱛᱩ ᱫᱤᱥᱚᱢ ᱢᱮᱱᱟᱜᱼᱟ, ᱚᱱᱟ ᱡᱟᱭᱜᱟ ᱜᱮ ᱪᱮᱫᱟᱜ? ᱟᱨᱦᱚᱸ ᱛᱚ ᱮᱴᱟᱜ ᱡᱟᱭᱜᱟ ᱢᱮᱱᱟᱜᱼᱟ, ᱠᱷᱟᱹᱞᱤ ᱢᱚᱭᱫᱟᱱ ᱢᱮᱱᱟᱜᱼᱟ, ᱚᱱᱟ ᱡᱟᱭᱜᱟ ᱠᱚᱨᱮ ᱵᱮᱱᱟᱣ ᱢᱟᱭ᱾ ᱟᱹᱛᱩ ᱫᱤᱥᱚᱢ ᱪᱮᱛᱟᱱ ᱨᱮᱜᱮ ᱪᱮᱫᱟᱜ ᱱᱚᱡᱚᱨ ᱛᱟᱦᱮᱱ ᱠᱟᱱ ᱛᱟᱭᱟ? ᱟᱵᱚᱱᱟᱜ ᱡᱚᱛᱚ ᱜᱮᱵᱚᱱ ᱵᱟᱲᱟᱭ ᱜᱮᱭᱟ, ᱰᱟᱸᱰᱵᱳᱥ ᱫᱚ ᱟᱹᱰᱤ ᱯᱷᱮᱢᱟᱥ ᱟᱹᱛᱩ ᱠᱟᱱ ᱛᱟᱵᱚᱱᱟ ᱟᱵᱚ ᱴᱷᱮᱱ ᱫᱚ᱾ ᱟᱨ ᱚᱱᱟ ᱟᱹᱛᱩ ᱜᱮ ᱡᱩᱫᱤ ᱚᱸᱰᱮ ᱠᱷᱚᱱ ᱠᱚ ᱞᱟᱜᱟ ᱠᱚᱣᱟ ᱚᱸᱰᱮ ᱨᱮᱱ ᱦᱚᱲ, ᱮᱱᱠᱷᱟᱱ ᱟᱵᱚᱱᱟᱜ ᱛᱤᱱ ᱢᱟᱨᱟᱝ ᱠᱷᱚᱛᱤ ᱦᱩᱭ ᱫᱟᱲᱮᱭᱟᱜᱼᱟ, ᱩᱭᱦᱟᱹᱨ ᱫᱟᱲᱮᱭᱟᱜ ᱠᱟᱱ ᱜᱮᱭᱟ ᱯᱮ᱾ ᱰᱟᱸᱰᱵᱳᱥ ᱪᱮᱫ ᱠᱷᱟᱹᱛᱤᱨ ᱯᱷᱮᱢᱟᱥ ᱛᱟᱵᱚᱱᱟ, ᱟᱨ ᱚᱸᱰᱮ ᱠᱷᱚᱱ ᱡᱩᱫᱤ ᱟᱵᱚ ᱠᱚ ᱞᱟᱜᱟ ᱥᱟᱦᱟ ᱵᱚᱱᱟ, ᱮᱱᱠᱷᱟᱱ ᱟᱵᱚ ᱚᱠᱟ ᱡᱟᱭᱜᱟ ᱨᱮᱵᱚᱱ ᱥᱮᱱᱚᱜ ᱛᱮ ᱟᱵᱚᱱᱟᱜ ᱤᱛᱤᱦᱟᱥ ᱥᱮ ᱟᱵᱚᱱᱟᱜ ᱯᱚᱨᱤᱪᱚᱭ ᱚᱠᱟ ᱨᱮᱵᱚᱱ ᱧᱟᱢ ᱛᱟᱵᱚᱱᱟ? ᱟᱫᱚ ᱥᱚᱨᱠᱟᱨᱟᱜ ᱩᱫᱽᱫᱮᱥᱥᱚ ᱢᱟ ᱱᱟᱦᱟᱜ ᱵᱷᱮᱜᱟᱨ ᱜᱮᱭᱟ, ᱪᱮᱫᱟᱜ ᱥᱮ ᱵᱟᱲᱟᱭᱟᱠᱚ ᱱᱩᱠᱩ ᱥᱟᱱᱛᱟᱲ ᱢᱟ ᱱᱟᱦᱟᱜ ᱠᱚ ᱠᱚᱠᱞᱚ ᱜᱮᱭᱟ, ᱡᱟᱦᱟᱱᱟᱜ ᱜᱮᱵᱚᱱ ᱢᱮᱛᱟ ᱠᱚᱣᱟ ᱚᱱᱟ ᱜᱮ ᱱᱟᱦᱟᱜ ᱠᱚ ᱟᱸᱡᱚᱢ ᱛᱟᱵᱚᱱᱟ᱾ ᱠᱤᱱᱛᱩ ᱡᱟᱭᱦᱳᱠ, ᱚᱱᱟ ᱮᱨᱤᱭᱟ ᱨᱤᱱ, ᱠᱷᱟᱥ ᱠᱟᱭᱛᱮ ᱚᱱᱟ ᱮᱨᱤᱭᱟ ᱨᱤᱱ ᱡᱟᱦᱟᱸ ᱛᱤᱱᱟᱹᱝ ᱦᱚᱲ ᱠᱚ ᱱᱚᱣᱟ ᱵᱤᱨᱩᱫᱽ ᱨᱮᱠᱚ ᱯᱨᱚᱴᱮᱥᱴ ᱠᱟᱜᱼᱟ, ᱯᱨᱚᱴᱮᱠᱴ ᱮᱜᱼᱟ ᱠᱚ, ᱩᱱᱠᱩ ᱥᱟᱭ ᱥᱟᱭ ᱥᱟᱺᱜᱤᱧ ᱠᱷᱚᱱ ᱜᱮ ᱡᱚᱦᱟᱨ᱾ ᱟᱨ ᱪᱮᱥᱴᱟ ᱦᱩᱭᱩᱜᱼᱟ ᱚᱸᱰᱮ ᱦᱚᱸ ᱥᱮᱴᱮᱨ ᱨᱮᱱᱟᱜ, ᱡᱩᱫᱤ ᱱᱟᱦᱟᱜ ᱚᱱᱠᱟ ᱴᱟᱭᱤᱢ ᱠᱚ ᱥᱮ ᱥᱚᱢᱚᱭ ᱠᱚ ᱧᱟᱢᱚᱜ ᱠᱷᱟᱱ ᱚᱰᱚᱠ ᱠᱟᱛᱮ ᱱᱤᱦᱟᱹᱛ ᱥᱮᱱ ᱦᱩᱭᱩᱜᱼᱟ ᱟᱨ ᱚᱱᱟ ᱟᱹᱛᱩ ᱴᱚᱞᱟ ᱨᱤᱱ ᱦᱚᱲ ᱥᱟᱞᱟᱜ ᱦᱚᱸ ᱜᱟᱞᱢᱟᱨᱟᱣ ᱦᱩᱭᱩᱜᱼᱟ ᱱᱚᱣᱟ ᱵᱟᱨᱮᱛᱮ᱾ ᱟᱨ ᱟᱯᱮ ᱠᱚ ᱥᱟᱢᱟᱝ ᱛᱮ ᱱᱤᱦᱟᱹᱛ ᱚᱱᱟ ᱠᱚ ᱠᱷᱚᱵᱚᱨ ᱥᱮᱴᱮᱨ ᱥᱮ ᱯᱟᱥᱱᱟᱣ ᱨᱮᱱᱟᱜ ᱱᱤᱦᱟᱹᱛ ᱠᱩᱨᱩᱢᱩᱴᱩ ᱦᱩᱭᱩᱜᱼᱟ᱾ ᱟᱫᱚ ᱢᱮᱱ ᱡᱤᱱᱤᱥ ᱦᱩᱭᱩᱜ ᱠᱟᱱᱟ, ᱥᱟᱹᱨᱤᱜᱮ ᱡᱩᱫᱤ ᱟᱢ ᱠᱳᱢᱯᱟᱱᱤᱢ ᱵᱮᱱᱟᱣ ᱠᱷᱟᱱ ᱫᱚ, ᱡᱟᱦᱟᱸ ᱡᱟᱭᱜᱟ ᱨᱮ ᱟᱢ ᱠᱳᱢᱯᱟᱱᱤᱢ ᱵᱮᱱᱟᱣᱮᱫᱼᱟ, ᱟᱹᱛᱩ ᱫᱤᱥᱚᱢ ᱵᱟᱫ ᱠᱟᱛᱮ ᱵᱮᱱᱟᱣ ᱢᱮᱥᱮ᱾ ᱟᱨ ᱡᱟᱦᱟᱸ ᱡᱟᱭᱜᱟᱢ ᱦᱟᱛᱟᱣᱟ ᱯᱟᱵᱽᱞᱤᱠᱟᱜ, ᱚᱱᱟ ᱦᱟᱥᱟ ᱡᱟᱭᱜᱟ ᱵᱚᱫᱚᱞ ᱛᱮ ᱟᱢ ᱡᱟᱦᱟᱸ ᱨᱮᱢ ᱮᱢᱟ ᱠᱚᱣᱟ, ᱚᱱᱟ ᱟᱠᱚᱣᱟᱜ ᱪᱚᱭᱮᱥ ᱦᱩᱭᱩᱜ ᱫᱚᱨᱠᱟᱨ ᱡᱮ, ᱦᱚᱸ, ᱟᱞᱮ ᱱᱚᱣᱟ ᱡᱟᱭᱜᱟ ᱞᱮ ᱠᱩᱥᱤᱭᱟᱜ ᱠᱟᱱᱟ, ᱚᱱᱟ ᱠᱷᱟᱹᱛᱤᱨ ᱟᱞᱮ ᱱᱚᱣᱟ ᱞᱮ ᱮᱢᱚᱜᱼᱟ᱾ ᱥᱟᱶᱛᱮ ᱚᱱᱟ ᱠᱷᱮᱛᱤ ᱯᱩᱨᱚᱱ ᱡᱟᱦᱟᱸ, ᱚᱱᱟ ᱦᱚᱸ ᱮᱢ ᱦᱩᱭᱟᱢᱟ᱾ ᱠᱤᱱᱛᱩ ᱟᱹᱛᱩ ᱫᱤᱥᱚᱢ ᱜᱮ ᱪᱮᱫᱟᱜ, ᱟᱹᱛᱩ ᱫᱤᱥᱚᱢ ᱦᱚᱲ ᱜᱮ ᱪᱮᱫᱟᱜ ᱞᱟᱜᱟ ᱥᱟᱦᱟ ᱦᱩᱭᱩᱜᱼᱟ? ᱟᱵᱚ ᱡᱚᱞ ᱡᱚᱝᱜᱚᱞ ᱡᱟᱢᱤᱱ ᱡᱟᱦᱟᱸ ᱵᱚᱱ ᱢᱮᱱᱮᱫᱼᱟ, ᱚᱱᱟ ᱟᱵᱚ ᱜᱮᱵᱚᱱ ᱵᱟᱧᱪᱟᱣ ᱠᱟᱜᱼᱟ ᱟᱨ ᱟᱵᱚᱣᱟᱜ ᱜᱮ ᱠᱟᱱᱟ᱾ ᱚᱱᱟ ᱡᱟᱭᱜᱟ ᱨᱮᱫᱚ ᱥᱚᱨᱠᱟᱨᱟᱜ ᱦᱚᱸ ᱟᱹᱭᱫᱟᱹᱨᱤ ᱦᱚᱸ ᱵᱟᱝ ᱪᱟᱞᱟᱜᱼᱟ, ᱥᱮ ᱪᱤᱞᱤ ᱨᱟᱡᱽᱱᱤᱛᱤᱠ ᱫᱚᱞ ᱨᱮᱱᱟᱜ ᱱᱮᱛᱟ ᱠᱚᱣᱟᱜ ᱟᱹᱭᱫᱟᱹᱨ ᱦᱚᱸ ᱵᱟᱝ ᱠᱟᱱᱟ᱾ ᱟᱨ ᱱᱚᱝᱠᱟ ᱜᱮ ᱟᱵᱚ ᱥᱚᱪᱮᱛᱚᱱᱚᱜ ᱢᱟᱵᱚᱱ ᱟᱨ ᱵᱚᱱ ᱢᱤᱫᱚᱜ ᱢᱟ, ᱮᱠᱡᱩᱴᱚᱜ ᱢᱟᱵᱚᱱ᱾ ᱦᱚᱭᱛᱳ ᱯᱩᱞᱤᱥ ᱯᱨᱚᱥᱟᱥᱚᱱ ᱤᱫᱤ ᱠᱟᱛᱮ ᱠᱚ ᱵᱚᱨᱚ ᱦᱚᱪᱚ ᱵᱚᱱᱟ ᱠᱚ, ᱠᱤᱱᱛᱩ ᱚᱱᱟᱛᱮ ᱡᱩᱫᱤ ᱯᱮ ᱵᱚᱨᱚᱜ ᱠᱷᱟᱱ, ᱮᱱᱠᱷᱟᱱ ᱡᱚᱛᱚᱣᱟᱜ ᱯᱮ ᱟᱫ ᱪᱟᱵᱟᱭᱟ᱾ ᱛᱮᱦᱮᱧ ᱟᱵᱚᱨᱤᱱ ᱯᱩᱨᱵᱚᱡᱽ ᱠᱚᱜᱮ ᱤᱝᱨᱮᱡᱟᱜ ᱜᱩᱞᱤ ᱵᱟᱹᱨᱩᱫ ᱥᱟᱢᱟᱝ ᱨᱮᱠᱚ ᱞᱟᱹᱲᱦᱟᱹᱭ ᱞᱮᱜᱼᱟ᱾ ᱵᱟᱵᱟ ᱛᱤᱞᱠᱟᱹ ᱢᱟᱹᱡᱷᱤ, ᱥᱤᱫᱩ ᱠᱟᱹᱱᱦᱩ, ᱯᱷᱩᱞᱳ ᱡᱷᱟᱱᱚ, ᱱᱚᱝᱠᱟᱱ ᱠᱚ᱾ ᱟᱨ ᱛᱮᱦᱮᱧ ᱟᱵᱚ ᱥᱳᱥᱟᱞ ᱢᱤᱰᱤᱭᱟ ᱡᱩᱜᱽ ᱨᱮ ᱡᱩᱫᱤ ᱵᱟᱵᱚᱱ ᱢᱤᱫ ᱫᱟᱲᱮᱭᱟᱜᱼᱟ ᱟᱨ ᱵᱟᱵᱚᱱ ᱱᱩᱠᱩ ᱟᱵᱚ ᱫᱤᱥᱚᱢ ᱨᱮᱱ, ᱟᱵᱚ ᱨᱟᱡᱽ ᱠᱟᱹᱨᱤᱱ ᱱᱩᱠᱩ ᱯᱩᱞᱤᱥ ᱧᱮᱞᱛᱮ ᱡᱩᱫᱤ ᱵᱚᱱ ᱵᱚᱛᱚᱨᱚᱜᱼᱟ, ᱮᱱᱠᱷᱟᱱ ᱫᱚ ᱟᱵᱚᱱ ᱥᱟᱹᱨᱤᱜᱮ ᱟᱹᱰᱤ ᱦᱟᱦᱟᱲᱟ ᱨᱮᱱᱟᱜ ᱠᱟᱛᱷᱟ ᱵᱟᱝᱠᱷᱟᱱ ᱛᱤᱸᱜᱩᱱᱟ᱾ ᱛᱤᱞᱠᱟᱹ ᱢᱟᱹᱡᱷᱤ ᱦᱚᱸ ᱛᱮᱦᱮᱧ ᱢᱤᱫ ᱫᱟᱞᱟᱞ ᱠᱷᱟᱹᱛᱤᱨ ᱜᱮ, ᱯᱩᱭᱥᱟᱹ ᱞᱟᱞᱚᱪ ᱛᱮ ᱫᱟᱞᱟᱞ ᱠᱷᱟᱹᱛᱤᱨ ᱜᱮ ᱟᱡᱟᱜ ᱰᱮᱨᱟᱭ ᱞᱟᱹᱭᱟᱫ ᱠᱚ ᱠᱷᱟᱹᱛᱤᱨ ᱛᱤᱞᱠᱟᱹ ᱢᱟᱹᱡᱷᱤ ᱛᱮᱦᱮᱧ ᱤᱝᱨᱮᱡᱽ ᱠᱚ ᱜᱚᱡ ᱫᱟᱲᱮᱭᱟᱫᱮ ᱛᱟᱦᱮᱸᱫ᱾ ᱴᱷᱤᱠ ᱚᱱᱠᱟ ᱜᱮ ᱱᱚᱣᱟ ᱡᱟᱭᱜᱟ ᱨᱮᱦᱚᱸ ᱵᱟᱨᱭᱟ ᱫᱟᱞᱟᱞ ᱠᱤᱱ ᱛᱟᱦᱮᱸ ᱠᱟᱱᱟ᱾ ᱩᱱᱠᱤᱱ ᱫᱟᱞᱟᱞ ᱛᱮᱦᱮᱧ ᱠᱚ ᱵᱟᱲᱟᱭ ᱧᱟᱢ ᱠᱮᱫ ᱠᱤᱱ ᱠᱷᱟᱹᱛᱤᱨ ᱠᱚ ᱞᱟᱜᱟ ᱫᱮᱡ ᱞᱮᱫ ᱠᱤᱱᱟ ᱱᱚᱣᱟ ᱯᱩᱞᱤᱥ ᱜᱟᱹᱰᱤ ᱨᱮ᱾ ᱱᱩᱠᱩ ᱚᱸᱰᱮᱱ ᱠᱚ ᱦᱚᱲ ᱥᱚᱪᱮᱛᱚᱱ ᱟᱠᱚ ᱢᱮᱱᱛᱮ ᱱᱚᱣᱟ ᱡᱤᱱᱤᱥ ᱵᱟᱲᱟᱭ ᱠᱟᱛᱮ ᱟᱠᱚ ᱠᱚ ᱱᱚᱣᱟ ᱠᱚ ᱵᱚᱱᱫᱚ ᱫᱟᱲᱮᱭᱟᱫᱟ᱾ ᱱᱚᱣᱟ ᱟᱹᱰᱤ ᱢᱟᱨᱟᱝ ᱟᱠᱚ ᱥᱟᱨᱦᱟᱣ ᱤᱧ ᱮᱢᱟ ᱠᱚᱣᱟ᱾ ᱪᱮᱫᱟᱜ ᱥᱮ ᱵᱟᱝ, ᱡᱟᱭᱜᱟ ᱡᱚᱢᱤ ᱟᱠᱚ ᱛᱮᱦᱮᱧ ᱠᱚ ᱵᱟᱧᱪᱟᱣ ᱠᱮᱜᱼᱟ, ᱱᱚᱣᱟ ᱟᱹᱰᱤ ᱢᱟᱨᱟᱝ ᱜᱚᱨᱚᱵᱽ ᱨᱮᱱᱟᱜ ᱠᱟᱛᱷᱟ ᱠᱟᱱᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾